ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱥᱮᱴᱮᱨ ᱠᱟᱜ ᱟᱹᱧ ᱡᱮ ᱡᱚᱭᱮᱱ ᱵᱚᱴᱚᱢ ᱤᱫᱤ ᱠᱟᱛᱮ᱾ ᱛᱚ ᱛᱤᱱᱟᱹᱜ ᱜᱟᱱ ᱤᱭᱩᱴᱩᱵᱟᱨ ᱠᱚ ᱧᱟᱢ ᱟᱠᱟᱫ ᱠᱚ ᱡᱚᱭᱮᱱ ᱵᱚᱴᱚᱢ, ᱡᱟᱦᱟᱸ ᱥᱟᱵᱥᱠᱨᱟᱭᱵᱟᱨ ᱚᱞ ᱛᱟᱦᱮᱸ ᱠᱚᱜᱼᱟ, ᱚᱱᱟ ᱥᱩᱨ ᱨᱮ ᱡᱚᱭᱮᱱ ᱢᱮᱱᱛᱮ ᱛᱟᱦᱮᱸ ᱠᱚᱜᱼᱟ, ᱚᱱᱟ ᱵᱚᱴᱚᱢ ᱪᱮᱫ ᱞᱮᱠᱟᱨᱮ ᱟᱯᱮ ᱧᱟᱢᱟᱯᱮ, ᱚᱱᱟᱜᱮ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱛᱚ ᱫᱮᱞᱟ ᱵᱚᱱ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱱᱟᱣᱟ ᱱᱟᱣᱟ ᱤᱭᱩᱴᱩᱵ ᱨᱤᱞᱮᱴᱮᱰ ᱵᱷᱤᱰᱤᱭᱳ ᱟᱯᱮ ᱴᱷᱮᱱ ᱟᱹᱜᱩ ᱥᱮᱴᱮᱨᱮᱜᱼᱟ ᱞᱤᱧ᱾ ᱛᱚ ᱫᱮᱞᱟ ᱵᱚᱱ, ᱡᱚᱭᱮᱱ ᱵᱚᱴᱚᱢ ᱚᱠᱚᱭ ᱠᱚᱠᱚ ᱧᱟᱢᱟ ᱟᱨ ᱪᱮᱫ ᱞᱮᱠᱟ ᱚᱱᱟ ᱟᱯᱞᱟᱭ ᱦᱩᱭᱩᱜᱼᱟ, ᱞᱟᱹᱭ ᱟᱵᱚᱱᱟ᱾ ᱛᱚ ᱡᱚᱭᱮᱱ ᱵᱚᱴᱚᱢ ᱧᱟᱢᱟ ᱠᱚ ᱫᱚ ᱡᱟᱦᱟᱸ 18 ᱵᱚᱨᱥᱚ ᱠᱷᱚᱱᱟᱜ ᱡᱟᱹᱥᱛᱤ ᱦᱩᱭ ᱠᱚᱜᱼᱟ, ᱩᱱᱠᱩ ᱠᱚ ᱧᱟᱢᱟ᱾ ᱢᱮᱰ ᱯᱷᱚᱨ ᱠᱤᱰᱥ ᱫᱚ ᱵᱟᱝᱟ, ᱡᱟᱦᱟᱸ ᱜᱤᱫᱽᱨᱟᱹ ᱠᱚᱫᱚ ᱵᱟᱠᱚ ᱧᱟᱢ ᱠᱮᱭᱟ᱾ ᱛᱚ ᱟᱯᱮ ᱵᱨᱟᱣᱡᱟᱨ ᱨᱮ ᱦᱤᱡᱩᱜ ᱟᱯᱮ, ᱵᱨᱟᱣᱡᱟᱨ ᱨᱮ ᱦᱮᱡ ᱠᱟᱛᱮ ᱤᱭᱩᱴᱩᱵ ᱞᱚᱜᱤᱱᱚᱜ ᱟᱯᱮ, ᱡᱟᱦᱟᱸ ᱤᱭᱩᱴᱩᱵ ᱨᱮ ᱟᱯᱮ ᱡᱚᱭᱮᱱ ᱵᱚᱴᱚᱢ ᱟᱹᱜᱩ ᱥᱟᱱᱟᱭᱮᱫ ᱯᱮᱭᱟ, ᱡᱟᱦᱟᱸ 10,000 ᱪᱮᱛᱟᱱ ᱨᱮ ᱥᱟᱵᱥᱠᱨᱟᱭᱵᱟᱨ ᱠᱚ ᱛᱟᱦᱮᱸ ᱠᱚᱜᱼᱟ, ᱡᱟᱦᱟᱸ ᱪᱮᱱᱮᱞ ᱨᱮ ᱢᱮᱢᱵᱟᱨᱥᱤᱯ ᱦᱮᱡ ᱠᱚᱜᱼᱟ᱾ ᱛᱚ ᱞᱚᱜᱤᱱ ᱮᱱ ᱛᱟᱭᱚᱢ ᱟᱭᱠᱚᱱ ᱨᱮ ᱠᱞᱤᱠ ᱠᱟᱛᱮ your channel ᱚᱞ ᱠᱚᱜᱼᱟ, ᱚᱸᱰᱮ ᱠᱞᱤᱠ ᱠᱟᱛᱮ ᱢᱮᱱᱮᱡᱽ ᱵᱷᱤᱰᱤᱭᱳ ᱱᱚᱰᱮ ᱚᱰᱚᱠ ᱟᱠᱟᱱᱟ, ᱢᱮᱱᱮᱡᱽ ᱵᱷᱤᱰᱤᱭᱳ ᱨᱮ ᱠᱞᱤᱠ ᱠᱟᱛᱮ ᱵᱨᱟᱣᱡᱟᱨ ᱯᱮᱭᱟ ᱴᱤᱠ ᱛᱟᱦᱮᱸ ᱠᱚᱜᱼᱟ, ᱚᱱᱟᱨᱮ ᱠᱞᱤᱠ ᱠᱟᱛᱮ ᱰᱮᱥᱠᱴᱚᱯ ᱥᱟᱭᱤᱴ ᱚᱞ ᱠᱚᱜᱼᱟ, ᱚᱸᱰᱮ ᱴᱤᱠ ᱢᱟ ᱚᱱᱟ ᱚᱲᱟᱜ ᱵᱷᱤᱛᱨᱤ ᱨᱮ᱾ ᱛᱚ ᱤᱱᱟᱹ ᱛᱟᱭᱚᱢ ᱱᱚᱝᱠᱟ ᱦᱮᱡ ᱟᱯᱮᱭᱟ᱾ ᱱᱚᱝᱠᱟ ᱦᱮᱡ ᱮᱱ ᱛᱟᱭᱚᱢ ᱡᱟᱦᱟᱸ ᱛᱟᱦᱮᱸ ᱠᱚᱜᱼᱟ ᱟᱯᱮ ᱢᱚᱱᱤᱴᱟᱭᱡᱮᱥᱚᱱ, ᱢᱚᱱᱤᱴᱟᱭᱤᱡᱽ ᱰᱚᱞᱟᱨ ᱪᱤᱱᱦᱟᱹ ᱛᱟᱦᱮᱸ ᱠᱚᱜᱼᱟ, ᱮᱸᱰᱮ ᱠᱷᱚᱱ ᱛᱮ ᱱᱚᱰᱮ ᱪᱮᱛᱟᱱ ᱨᱮ ᱧᱮᱞ ᱢᱟ ᱢᱮᱢᱵᱟᱨᱥᱤᱯ ᱚᱯᱥᱚᱱ ᱦᱮᱡ ᱟᱠᱟᱱᱟ᱾ ᱛᱚ ᱢᱮᱢᱵᱟᱨᱥᱤᱯ ᱚᱯᱥᱚᱱ ᱦᱮᱡ ᱟᱠᱟᱱ ᱠᱷᱟᱱ ᱟᱯᱮ ᱚᱴᱳᱢᱮᱴᱤᱠᱞᱤ ᱡᱚᱭᱮᱱ ᱵᱚᱴᱚᱢ ᱯᱮ ᱟᱹᱜᱩ ᱫᱟᱲᱮᱭᱟᱜᱼᱟ᱾ ᱛᱚ ᱪᱮᱫ ᱞᱮᱠᱟ ᱮᱯᱞᱟᱭ ᱦᱩᱭᱩᱜᱼᱟ ᱚᱱᱟᱜᱮ ᱱᱚᱣᱟ ᱵᱷᱤᱰᱤᱭᱳ ᱨᱮᱞᱤᱧ ᱞᱟᱹᱭ ᱟᱯᱮ ᱠᱟᱱᱟ᱾ ᱛᱚ ᱱᱚᱰᱮ ᱯᱩᱱᱭᱟᱹ ᱥᱴᱮᱯ ᱢᱮᱱᱟᱜᱼᱟ, ᱯᱩᱱᱭᱟᱹ ᱥᱴᱮᱯ ᱯᱩᱨᱟᱹᱣ ᱞᱮᱱ ᱮᱱᱟ ᱡᱚᱭᱮᱱ ᱵᱚᱴᱚᱢ ᱨᱤᱵᱷᱤᱭᱩ ᱛᱮ ᱥᱮᱱᱚᱜᱼᱟ᱾ ᱨᱤᱵᱷᱤᱭᱩ ᱛᱮ ᱥᱮᱱ ᱮᱱ ᱛᱟᱭᱚᱢ ᱟᱯᱮ ᱱᱚᱰᱮ ᱴᱟᱨᱱ ᱚᱱ ᱨᱮ ᱡᱤᱢᱮᱞ ᱨᱮ ᱢᱮᱥᱮᱡᱽ ᱦᱤᱡᱩᱜᱼᱟ᱾ ᱡᱤᱢᱮᱞ ᱨᱮ ᱢᱮᱥᱮᱡᱽ ᱦᱮᱡ ᱮᱱ ᱛᱟᱭᱚᱢ ᱟᱯᱮ ᱴᱟᱨᱱ ᱚᱱ ᱨᱮ ᱠᱞᱤᱠ ᱠᱟᱛᱮ ᱟᱯᱮ ᱯᱮ ᱚᱱ ᱠᱮᱫ ᱠᱷᱟᱱ ᱜᱮ ᱚᱴᱳᱢᱮᱴᱤᱠᱞᱤ ᱤᱭᱩᱴᱩᱵ ᱪᱮᱱᱮᱞ ᱨᱮ ᱟᱯᱮᱭᱟᱜ ᱥᱳᱜᱼᱟ ᱡᱮ ᱡᱚᱭᱮᱱ ᱵᱚᱴᱚᱱ ᱡᱚᱭᱮᱱ ᱞᱟᱹᱜᱤᱫ ᱛᱮ᱾ ᱛᱚ ᱡᱚᱭᱮᱱ ᱞᱟᱹᱜᱤᱫ ᱛᱮᱠᱷᱟᱱ ᱪᱮᱫ ᱪᱮᱫ ᱵᱮᱱᱤᱯᱷᱤᱴ ᱧᱟᱢᱚᱜᱼᱟ, ᱪᱮ ᱵᱟᱲᱟᱭ ᱫᱚᱨᱠᱟᱨ ᱪᱮᱫ ᱪᱮᱫ ᱵᱮᱱᱤᱯᱷᱤᱴ ᱧᱟᱢᱚᱜᱼᱟ᱾ ᱡᱚᱭᱮᱱ ᱵᱚᱴᱚᱢ ᱨᱮ ᱡᱚᱭᱮᱱ ᱡᱮ ᱟᱯᱮ ᱢᱮᱢᱵᱚᱨ ᱞᱮᱱᱠᱷᱟᱱ ᱯᱮ, ᱛᱚ ᱡᱟᱦᱟᱸ ᱯᱨᱟᱭᱤᱡᱽ ᱮᱢ ᱠᱟᱛᱮ ᱟᱯᱮ ᱯᱮ ᱢᱮᱢᱵᱚᱨᱚᱜᱼᱟ, ᱟᱯᱮ ᱡᱟᱦᱟᱸ ᱜᱮ ᱤᱭᱩᱴᱩᱵᱽ ᱪᱮᱛᱟᱱ ᱨᱮ ᱯᱨᱚᱵᱞᱮᱢ ᱛᱟᱦᱮᱸ ᱠᱚᱜᱼᱟ, ᱡᱮ ᱤᱭᱩᱴᱩᱵᱽ ᱤᱫᱤ ᱠᱟᱛᱮ ᱟᱯᱮ ᱥᱚᱞᱵᱷ ᱯᱮᱭᱟᱭ, ᱟᱨ ᱵᱟᱝᱠᱷᱟᱱ ᱡᱟᱦᱟᱸ ᱜᱮ ᱟᱯᱮ ᱯᱮ ᱡᱚᱭᱮᱱ ᱠᱚᱜᱼᱟ, ᱛᱚ ᱟᱨ ᱯᱨᱚᱢᱳᱴ ᱞᱟᱹᱜᱤᱫ ᱛᱮ ᱟᱯᱮ ᱯᱨᱚᱢᱳᱴ ᱫᱟᱲᱮᱭᱟᱜᱼᱟ ᱯᱮ᱾ ᱛᱚ ᱚᱱᱟ ᱞᱟᱹᱜᱤᱫ ᱜᱮ ᱡᱚᱭᱮᱱ ᱵᱚᱴᱚᱢ ᱫᱚ ᱢᱮᱱᱟᱜᱼᱟ᱾ ᱛᱚ ᱱᱚᱰᱮ ᱯᱩᱱᱭᱟᱹ ᱥᱴᱮᱯ ᱢᱮᱱᱟᱜᱼᱟ᱾ ᱯᱩᱱᱭᱟᱹ ᱥᱴᱮᱯ ᱯᱩᱨᱟᱹᱣ ᱞᱟᱹᱜᱤᱫ ᱠᱷᱟᱱ ᱟᱹᱰᱤᱜᱟᱱ ᱡᱤᱞᱤᱧᱚᱜᱼᱟ ᱵᱷᱤᱰᱤᱭᱳ᱾ ᱛᱚ ᱯᱩᱱᱭᱟᱹ ᱥᱴᱮᱯ ᱜᱤᱧ ᱯᱩᱨᱟᱹᱣᱟ, ᱦᱟᱱᱛᱮ ᱱᱟᱛᱮ ᱵᱟᱝ ᱞᱟᱹᱭ ᱵᱟᱲᱟ ᱠᱟᱛᱮ᱾ ᱛᱚ ᱯᱷᱟᱥᱴ ᱥᱴᱮᱯ ᱨᱮ ᱥᱴᱟᱨᱴ ᱚᱞ ᱟᱠᱟᱱ ᱴᱷᱮᱱ ᱚᱸᱰᱮ ᱠᱞᱤᱠ ᱢᱮ᱾ ᱚᱸᱰᱮ ᱠᱞᱤᱠ ᱠᱮᱫ ᱛᱮ ᱱᱚᱝᱠᱟ ᱤᱱᱴᱟᱨᱯᱷᱮᱥ ᱟᱯᱮ ᱧᱟᱢ ᱟᱯᱮᱭᱟ᱾ ᱛᱚ ᱱᱚᱰᱮ ᱞᱮᱵᱩᱞ, ᱞᱳ ᱞᱮᱵᱩᱞ, ᱢᱤᱰᱤᱭᱟᱢ ᱞᱮᱵᱩᱞ, ᱦᱟᱭ ᱞᱮᱵᱩᱞ᱾ ᱛᱚ ᱞᱳ ᱞᱮᱵᱩᱞ ᱨᱮ ᱦᱩᱭᱩᱜ ᱠᱟᱱᱟ ᱟᱯᱮ 29 ᱴᱟᱠᱟ ᱠᱷᱚᱱᱟᱜ 119 ᱴᱟᱠᱟ ᱫᱷᱟᱹᱵᱤᱡ ᱟᱯᱮ ᱯᱮ ᱮᱰ ᱫᱟᱲᱮᱭᱟᱜᱼᱟ᱾ ᱛᱚ ᱞᱮᱵᱩᱞ 1 ᱨᱮ ᱠᱞᱤᱠ ᱢᱮ, ᱮᱸᱰᱮ ᱠᱷᱚᱱ ᱛᱮ ᱞᱮᱵᱩᱞ ᱧᱩᱛᱩᱢ ᱱᱚᱰᱮ ᱮᱢ ᱢᱟ᱾ ᱛᱚ ᱞᱮᱵᱩᱞ ᱧᱩᱛᱩᱢ ᱡᱟᱦᱟᱸ ᱜᱮ ᱟᱯᱮ ᱮᱢ ᱫᱟᱲᱮᱭᱟᱜᱼᱟ ᱯᱮ, ᱪᱮᱫ ᱦᱚᱸ ᱚᱱᱠᱟ ᱚᱥᱩᱵᱤᱫᱷᱟ ᱵᱟᱝᱟ᱾ ᱟᱯᱮᱭᱟᱜ ᱢᱚᱱᱮᱛᱮ ᱡᱟᱦᱟᱸ ᱜᱮ, ᱤᱧ ᱦᱚᱸ ᱚᱱᱠᱟ ᱜᱮ ᱡᱟᱦᱟᱸ ᱜᱮ ᱤᱧᱟᱹᱜ ᱢᱚᱱᱮᱛᱮ ᱡᱟᱦᱟᱸ ᱜᱤᱧ ᱮᱢᱮᱜᱼᱟ᱾ ᱥᱟᱱᱛᱟᱲᱤ ᱴᱤᱯᱥ, ᱚᱱᱟ ᱦᱩᱭᱮᱱᱟ ᱞᱮᱵᱩᱞ ᱧᱩᱛᱩᱢ᱾ ᱮᱸᱰᱮ ᱠᱷᱚᱱ ᱛᱮ ᱯᱨᱟᱭᱤᱡᱽ ᱱᱚᱰᱮ ᱛᱤᱱᱟᱹᱜ ᱫᱚᱦᱚ ᱦᱩᱭᱩᱜᱼᱟ, ᱛᱚ ᱱᱤᱱᱟᱹᱜ ᱫᱚᱦᱚᱭᱟ᱾ ᱫᱚ ᱰᱷᱮᱨ ᱯᱨᱟᱭᱤᱡᱽ ᱦᱚᱸ ᱟᱞᱚᱯᱮ ᱫᱚᱦᱚᱭᱟ, ᱰᱷᱮᱨ ᱯᱨᱟᱭᱤᱡᱽ ᱠᱷᱟᱱ ᱵᱟᱠᱚ ᱡᱚᱭᱮᱱᱤᱝᱚᱜᱼᱟ᱾ ᱛᱚ ᱯᱨᱟᱭᱤᱡᱽ ᱠᱚᱢ ᱫᱷᱟᱨᱟ ᱫᱚᱦᱚᱭ ᱢᱟ, ᱛᱚ ᱴᱷᱤᱠ ᱨᱮᱱᱟᱝ ᱫᱚᱦᱚᱭ ᱢᱟ᱾ ᱮᱸᱰᱮ ᱠᱷᱚᱱ ᱛᱮ ᱱᱚᱰᱮ ᱧᱮᱞ ᱢᱟ, ᱠᱨᱮᱴ ᱯᱟᱨᱠ, ᱚᱸᱰᱮ ᱠᱞᱤᱠ ᱢᱮ᱾ ᱚᱸᱰᱮ ᱠᱞᱤᱠ ᱠᱮᱫ ᱛᱟᱭᱚᱢ ᱱᱚᱣᱟ ᱪᱮᱛᱟᱱ ᱨᱮ ᱠᱨᱮᱴ ᱢᱟᱭ ᱳᱣᱟᱱ ᱯᱟᱨᱠ, ᱚᱸᱰᱮ ᱠᱞᱤᱠ ᱢᱮ᱾ ᱮᱸᱰᱮ ᱠᱷᱚᱱ ᱛᱮ ᱱᱚᱰᱮ ᱟᱯᱮ ᱴᱟᱭᱴᱮᱞ ᱯᱮ ᱮᱢ ᱠᱮᱭᱟ, ᱡᱟᱦᱟᱸ ᱡᱚᱭᱮᱱᱤᱝᱚᱜᱼᱟ ᱠᱚ, ᱫᱚ ᱪᱮᱫᱟᱜ ᱠᱚ ᱡᱚᱭᱮᱱᱤᱝᱚᱜᱼᱟ, ᱪᱮᱫ ᱪᱮᱫ ᱡᱤᱱᱤᱥ ᱠᱚ ᱧᱟᱢᱟ, ᱚᱱᱟ ᱱᱚᱰᱮ ᱟᱯᱮ ᱚᱞᱟᱯᱮ᱾ ᱛᱚ ᱴᱟᱭᱴᱮᱞ ᱯᱮ ᱚᱞᱟ, ᱮᱸᱰᱮ ᱠᱷᱚᱱ ᱛᱮ ᱴᱟᱭᱴᱮᱞ ᱚᱞ ᱠᱟᱛᱮ ᱰᱤᱥᱠᱨᱤᱯᱥᱚᱱ ᱚᱞᱟᱯᱮ ᱡᱮ ᱪᱮᱫ ᱪᱮᱫ ᱡᱤᱱᱤᱥ ᱠᱚ ᱧᱟᱢᱟ᱾ ᱮᱸᱰᱮ ᱠᱷᱚᱱ ᱛᱮ ᱤᱱᱥᱴᱤᱴᱤᱭᱩᱥᱚᱱ ᱟᱯᱮ ᱱᱚᱰᱮ ᱯᱮ ᱮᱢᱟ ᱡᱮ ᱥᱳᱥᱟᱞ ᱢᱤᱰᱤᱭᱟ ᱡᱟᱦᱟᱸ ᱡᱮ ᱥᱮᱭᱟᱨ ᱞᱤᱝᱠ, ᱰᱮ ᱵᱤᱯᱷᱳᱨ, ᱚᱱᱠᱟ ᱡᱮ ᱚᱞ ᱟᱠᱟᱱᱟ᱾ ᱛᱚ ᱟᱯᱮ ᱚᱱᱟ ᱤᱫᱤ ᱠᱟᱛᱮ ᱯᱮ ᱚᱞᱟ᱾ ᱛᱚ ᱤᱧ ᱯᱩᱭᱞᱩ ᱨᱮ ᱤᱧ ᱚᱞ ᱠᱟᱛᱮ ᱤᱧ ᱠᱚᱯᱤ ᱟᱠᱟᱫᱼᱟ, ᱚᱱᱟᱜᱮ ᱱᱚᱰᱮ ᱚᱞ ᱮᱢᱮᱜᱼᱟ᱾ ᱛᱚ get the call me is your need to earn a month. ᱛᱚ ᱡᱟᱦᱟᱸ ᱜᱮ ᱯᱨᱚᱵᱞᱮᱢ ᱦᱩᱭᱩᱜᱼᱟ, ᱟᱯᱮ ᱡᱩᱫᱤ ᱤᱧ ᱴᱷᱮᱱ ᱯᱮ ᱠᱚᱞᱟ ᱵᱟ ᱢᱮᱥᱮᱡᱽ ᱟᱯᱮ, ᱤᱧ ᱡᱟᱦᱟᱸ ᱞᱮᱠᱟ ᱨᱮᱜᱮ ᱢᱟᱥᱚ ᱨᱮ ᱢᱤᱫ ᱫᱷᱟᱣ ᱟᱯᱮ ᱴᱷᱮᱱ ᱠᱚᱞ ᱵᱮᱠ ᱵᱟ ᱢᱮᱥᱮᱡᱽ ᱨᱤᱯᱞᱮ ᱤᱭᱟᱹᱧ᱾ ᱚᱱᱟ ᱤᱫᱤ ᱠᱟᱛᱮ ᱜᱮ ᱤᱧ ᱱᱚᱰᱮ ᱰᱤᱥᱠᱨᱤᱯᱥᱚᱱ ᱨᱮᱦᱚᱸ ᱚᱱᱠᱟ ᱜᱤᱧ ᱮᱢᱮᱜᱼᱟ᱾ ᱮᱸᱰᱮᱠᱷᱚᱱ ᱛᱮ ᱤᱱᱥᱴᱤᱴᱤᱭᱩᱥᱚᱱ, ᱚᱱᱟ ᱦᱚᱸ ᱚᱱᱠᱟ ᱜᱮ, ᱚᱱᱟ ᱨᱤᱞᱮᱴᱤᱵᱷ ᱜᱮ ᱤᱧᱤᱧ ᱮᱢᱮᱜᱼᱟ᱾ ᱛᱚ ᱦᱩᱭᱱᱟ᱾ ᱮᱸᱰᱮᱠᱷᱚᱱ ᱛᱮ ᱱᱚᱣᱟ ᱞᱮᱵᱮᱞ 2, ᱞᱮᱵᱮᱞ 3 ᱟᱯᱮ ᱡᱩᱫᱤ ᱯᱮ ᱮᱢᱟ ᱮᱱᱠᱷᱟᱱ ᱢᱟ ᱴᱷᱤᱠ ᱜᱮᱭᱟ, ᱡᱩᱫᱤ ᱵᱟᱯᱮ ᱮᱢᱟ ᱮᱱᱠᱷᱟᱱ ᱫᱚ ᱚᱥᱩᱵᱤᱫᱷᱟ ᱪᱮᱫ ᱦᱚᱸ ᱵᱟᱝᱟ᱾ ᱥᱮᱵᱷ ᱰᱨᱟᱯᱷᱴ ᱨᱮ ᱠᱞᱤᱠ ᱟᱹᱧ᱾ ᱥᱮᱵᱷ ᱰᱨᱟᱯᱷᱴ ᱨᱮ ᱠᱞᱤᱠ ᱠᱟᱛᱮ ᱮᱸᱰᱮᱠᱷᱚᱱ ᱛᱮ ᱥᱟᱵᱢᱤᱴ ᱯᱷᱚᱨ ᱨᱤᱵᱷᱤᱭᱩ ᱨᱮ ᱠᱞᱤᱠ ᱟᱹᱧ, ᱡᱮ ᱨᱤᱵᱷᱤᱭᱩ ᱞᱟᱹᱜᱤᱫ ᱤᱧ ᱵᱷᱮᱡᱟᱭᱟ᱾ ᱮᱸᱰᱮ ᱠᱷᱚᱱ ᱛᱮ ᱱᱚᱰᱮ ᱴᱤᱠ ᱠᱟᱛᱮ ᱮᱸᱰᱮ ᱠᱷᱚᱱ ᱛᱮ ᱠᱚᱱᱴᱤᱱᱤᱭᱩ ᱨᱤᱧ ᱠᱞᱤᱠᱟ᱾ ᱮᱸᱰᱮ ᱠᱷᱚᱱ ᱛᱮ ᱱᱚᱰᱮ ᱟᱨᱜᱮ ᱴᱤᱠ ᱠᱟᱛᱮ ᱥᱟᱵᱢᱤᱴ ᱨᱤᱧ ᱠᱞᱤᱠᱟ᱾ ᱥᱟᱵᱢᱤᱴ ᱨᱮ ᱠᱞᱤᱠ ᱞᱮᱠᱷᱟᱱ ᱱᱚᱜᱼᱚᱭ ᱧᱮᱞ ᱢᱮ, ᱤᱱ ᱨᱤᱵᱷᱤᱭᱩ, ᱛᱚ ᱨᱤᱵᱷᱤᱭᱩ ᱨᱮ ᱪᱟᱞᱟᱣ ᱟᱠᱟᱱᱟ᱾ ᱮᱢᱚᱡᱚ ᱞᱟᱹᱜᱤᱫ ᱨᱤᱵᱷᱤᱭᱩ ᱵᱷᱮᱡᱟᱭᱟᱵᱚ᱾ ᱤᱱᱟᱹ ᱛᱟᱭᱚᱢ ᱞᱟᱛᱟᱨ ᱥᱮᱫ ᱟᱨᱜᱮ ᱢᱮᱱᱟᱜᱼᱟ ᱟᱞᱟᱣᱮᱱᱥ ᱞᱟᱹᱜᱤᱫ, ᱮᱸᱰᱮ ᱠᱷᱚᱱ ᱛᱮ ᱯᱳᱥᱴ ᱞᱟᱹᱜᱤᱫ᱾ ᱛᱚ ᱞᱟᱜᱮ ᱞᱟᱜᱽ ᱱᱚᱣᱟ ᱵᱚ ᱯᱩᱨᱟᱹᱣ ᱜᱚᱫᱟ᱾ ᱛᱚ ᱮᱢᱚᱡᱚ ᱞᱟᱹᱜᱤᱫ ᱛᱚ ᱧᱮᱞ ᱢᱮ ᱱᱮᱸᱰᱮ ᱱᱤᱭᱩ ᱢᱮᱢᱵᱟᱨ, ᱡᱟᱦᱟᱸ ᱡᱮ ᱱᱟᱣᱟ ᱢᱮᱢᱵᱟᱨ ᱠᱚ ᱦᱤᱡᱩᱜᱼᱟ ᱩᱱᱠᱩ ᱞᱟᱹᱜᱤᱫ ᱱᱚᱰᱮ ᱟᱭᱠᱚᱱ᱾ ᱛᱚ ᱤᱭᱩᱴᱩᱵᱽ ᱫᱚ ᱱᱚᱣᱟ ᱟᱭᱠᱚᱱᱮ ᱮᱢ ᱟᱠᱟᱫᱼᱟ᱾ ᱛᱚ ᱱᱤᱡᱮᱛᱮ ᱡᱩᱫᱤ ᱟᱯᱮ ᱟᱭᱠᱚᱱ ᱵᱮᱱᱟᱣ ᱠᱟᱛᱮ ᱫᱚᱦᱚ ᱥᱟᱱᱟ ᱯᱮᱭᱟ ᱥᱯᱮᱥᱟᱞᱤ, ᱮᱱᱠᱷᱟᱱ ᱫᱚ ᱱᱚᱰᱮ ᱟᱯᱮ ᱟᱯᱞᱳᱰ ᱥᱤᱞᱮᱠᱴ ᱤᱢᱮᱡᱽ ᱚᱞ ᱟᱠᱟᱱᱟ, ᱚᱸᱰᱮ ᱠᱞᱤᱠ ᱠᱟᱛᱮ ᱟᱯᱮ ᱯᱮ ᱟᱯᱞᱳᱰ ᱠᱮᱭᱟ᱾ ᱛᱚ ᱤᱧ ᱯᱷᱟᱴᱟᱯᱷᱟᱴᱤᱧ ᱟᱯᱞᱳᱰ ᱜᱚᱫᱮᱜᱼᱟ᱾ ᱛᱚ ᱯᱷᱨᱮᱱᱰ, ᱱᱚᱣᱟ ᱯᱷᱟᱴᱟᱯᱷᱟᱴ ᱮᱢ ᱦᱩᱭ ᱠᱮᱫ, ᱮᱸᱰᱮ ᱠᱷᱚᱱ ᱛᱮ ᱱᱮᱠᱥᱴ ᱚᱯᱥᱚᱱ ᱢᱮᱱᱟᱜᱼᱟ ᱞᱟᱛᱟᱨ ᱨᱮ, ᱛᱚ ᱱᱮᱠᱥᱴ ᱨᱮ ᱠᱞᱤᱠ ᱟᱵᱚ᱾ ᱛᱚ ᱱᱮᱠᱥᱴ ᱨᱮᱯᱮ ᱠᱞᱤᱠ ᱠᱷᱟᱱ ᱫᱚ ᱟᱨᱜᱮ ᱱᱮᱠᱥᱴ ᱮᱢᱚᱡᱚ ᱞᱟᱹᱜᱤᱫ ᱚᱯᱥᱚᱱ ᱦᱤᱡᱩᱜᱼᱟ᱾ ᱛᱚ ᱧᱮᱞ ᱢᱮ, ᱮᱢᱳᱡᱤ ᱞᱟᱹᱜᱤᱫ ᱱᱚᱰᱮ ᱱᱤᱦᱟᱹᱛᱤ ᱯᱩᱱᱭᱟᱹ ᱮᱢᱳᱡᱤ ᱮᱢ ᱦᱩᱭ ᱟᱯᱮᱭᱟ᱾ ᱡᱚᱛᱚ ᱟᱯᱞᱳᱰ ᱦᱩᱭ ᱠᱮᱜᱼᱟᱹᱧ᱾ ᱮᱸᱰᱮ ᱠᱷᱚᱱ ᱛᱮ ᱥᱮᱵᱷ ᱨᱮ ᱠᱞᱤᱠᱟ᱾ ᱥᱮᱵᱷ ᱨᱮ ᱠᱞᱤᱠ ᱠᱮᱫ ᱛᱟᱭᱚᱢ, ᱛᱚ ᱯᱷᱨᱮᱱᱰ, ᱱᱚᱣᱟ ᱦᱚᱸ ᱰᱚᱱ ᱦᱩᱭᱱᱟ᱾ ᱛᱚ ᱤᱱᱟᱹ ᱛᱟᱭᱚᱢ ᱪᱮᱫ ᱪᱤᱠᱟ ᱦᱩᱭᱩᱜᱼᱟ? ᱟᱞᱟᱭᱮᱱᱥ ᱞᱟᱹᱜᱤᱫ ᱚᱱᱟ ᱥᱴᱟᱨᱴ ᱨᱮ ᱠᱞᱤᱠ ᱢᱮ᱾ ᱥᱴᱟᱨᱴ ᱨᱮ ᱠᱞᱤᱠ ᱠᱟᱛᱮ ᱞᱟᱛᱟᱨ ᱨᱮ ᱦᱤᱡᱩᱜ ᱢᱮ᱾ ᱛᱚ ᱱᱚᱴ ᱱᱟᱣ ᱟᱨ ᱰᱚᱱ ᱚᱞ ᱟᱠᱟᱱᱟ, ᱟᱨ ᱱᱚᱰᱮ ᱚᱞ ᱟᱠᱟᱱᱟ ᱟᱯᱞᱳᱰ ᱚᱱᱞᱤᱥᱴ ᱵᱷᱤᱰᱤᱭᱳ᱾ ᱠᱨᱳᱢ ᱵᱨᱟᱣᱡᱟᱨ ᱨᱮ ᱛᱚ ᱚᱱᱟ ᱯᱷᱟᱭᱤᱞ ᱱᱚᱰᱮ ᱰᱟᱣᱩᱱᱞᱳᱰ ᱢᱟ, ᱡᱟᱦᱟᱸ ᱵᱮᱱᱟᱣ ᱟᱠᱟᱱᱟ᱾ ᱛᱚ ᱯᱷᱨᱮᱱᱰ, ᱟᱞᱟᱭᱮᱱᱥ ᱭᱳᱨ ᱢᱮᱢᱵᱟᱨᱥᱤᱯ, ᱚᱱᱟ ᱦᱚᱸ ᱰᱚᱱ ᱮᱱᱟ᱾ ᱛᱚ ᱯᱳᱥᱴ welcome new member, ᱚᱱᱟ ᱥᱴᱟᱨᱴ ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱦᱚᱸ ᱠᱨᱤᱭᱮᱴ ᱠᱚᱢᱤᱭᱩᱱᱤᱴᱤ ᱯᱳᱥᱴ, ᱚᱸᱰᱮ ᱠᱞᱤᱠᱟ᱾ ᱮᱸᱰᱮ ᱠᱷᱚᱱ ᱛᱮ ᱱᱚᱰᱮ ᱤᱢᱮᱡᱽ ᱥᱤᱞᱮᱠᱴᱟ, ᱡᱟᱦᱟᱸ ᱤᱢᱮᱡᱽ ᱟᱯᱮ ᱵᱮᱱᱟᱣ ᱠᱟᱜ ᱯᱮ ᱠᱚᱢᱤᱭᱩᱱᱤᱴᱤ ᱨᱮ ᱯᱳᱥᱴ ᱞᱟᱹᱜᱤᱫ ᱛᱮ᱾ ᱱᱚᱰᱮ ᱚᱞᱟᱵᱚ ᱯᱷᱨᱮᱱᱰ, ᱱᱚᱰᱮ ᱟᱵᱚ ᱚᱞ ᱪᱮᱱᱮᱞ ᱢᱮᱢᱵᱟᱨ᱾ ᱛᱚ ᱱᱚᱰᱮ ᱧᱮᱞ ᱢᱮ, your successful create your member only post ᱦᱩᱭᱱᱟ᱾ ᱮᱸᱰᱮ ᱠᱷᱚᱱ ᱛᱮ ᱱᱚᱰᱮ ᱰᱚᱱ ᱨᱮ ᱠᱞᱤᱠᱟ᱾ ᱛᱚ ᱚᱱᱟ ᱦᱚᱸ ᱰᱚᱱ ᱨᱮ ᱛᱟᱦᱮᱸᱭᱮᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱠᱚᱢᱯᱞᱤᱴᱞᱤ 92% ᱠᱚᱢᱯᱞᱤᱴ ᱦᱩᱭ ᱟᱠᱟᱱᱟ᱾ ᱛᱚ ᱟᱨ 8% ᱠᱚᱢᱯᱞᱤᱴᱚᱜᱼᱟ ᱪᱮᱫ ᱞᱮᱠᱟᱨᱮ? ᱱᱚᱣᱟ ᱨᱤᱵᱷᱤᱭᱩ ᱦᱩᱭ ᱞᱮᱱ ᱯᱚᱨᱮ, ᱨᱤᱵᱷᱤᱭᱩ ᱦᱩᱭ ᱞᱮᱱ ᱯᱚᱨᱮ ᱫᱚ ᱛᱟᱭᱚᱢ ᱫᱚ 10% ᱠᱚᱢᱯᱞᱤᱴ ᱮᱱ ᱠᱷᱟᱱ ᱫᱚ ᱟᱵᱚ ᱧᱮᱞᱟᱯᱮ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱨᱮ ᱥᱟᱵᱥᱠᱨᱟᱭᱤᱵ ᱚᱞ ᱟᱠᱟᱱ ᱚᱱᱟ ᱥᱩᱨ ᱨᱮ ᱡᱚᱭᱮᱱ ᱵᱚᱴᱚᱱ ᱦᱤᱡᱩᱜᱼᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱢᱟ ᱛᱚᱵᱮ, ᱡᱚᱦᱟᱨ ᱜᱮ᱾